ᱱᱤᱭᱟᱹ ᱰᱷᱤᱵᱟᱹ ᱛᱮ ᱢᱤᱫᱴᱮᱱ᱾ ᱱᱚᱜᱼᱚᱭ ᱱᱟ ᱱᱤᱛᱚᱜ ᱱᱚᱰᱮ ᱟᱵᱚ ᱫᱮᱣᱪᱟ ᱯᱟᱪᱟᱢᱤ ᱨᱮᱱ ᱦᱚᱲ ᱵᱚᱱ ᱧᱟᱢ ᱟᱠᱟᱫ ᱠᱚᱣᱟ, ᱡᱟᱦᱟᱸ ᱫᱚ ᱟᱵᱚ ᱥᱳᱥᱟᱞ ᱢᱤᱰᱤᱭᱟ ᱨᱮ ᱵᱟᱝ ᱠᱷᱚᱵᱚᱨ ᱛᱟᱞᱟᱛᱮ ᱟᱹᱰᱤ ᱟᱭᱢᱟ ᱚᱠᱛᱚ ᱨᱮᱵᱚᱱ ᱧᱮᱞ ᱟᱠᱟᱫᱟ ᱡᱮ ᱫᱮᱣᱪᱟ ᱯᱟᱪᱟᱢᱤ ᱠᱷᱩᱱᱤ ᱦᱩᱭ ᱛᱩᱱᱩᱡ ᱱᱚᱝᱠᱟᱱᱟᱜ ᱠᱩᱠᱞᱤ ᱚᱸᱰᱮᱱ ᱦᱚᱲ ᱠᱚᱠᱚ ᱨᱟᱠᱟᱵ ᱟᱠᱟᱫᱟ, ᱟᱨ ᱵᱟᱝ ᱟᱹᱰᱤ ᱦᱚᱲ ᱫᱚ ᱪᱟᱹᱠᱨᱤ ᱟᱥᱟᱛᱮ ᱫᱮᱣᱪᱟ ᱯᱟᱪᱟᱢᱤ ᱨᱮ ᱡᱟᱦᱟᱸᱭ ᱠᱚ ᱦᱟᱥᱟ ᱠᱚ ᱮᱢ ᱮᱫᱟ, ᱱᱩᱠᱩ ᱪᱟᱹᱠᱨᱤ ᱠᱚ ᱧᱟᱢ ᱢᱟ, ᱱᱚᱣᱟ ᱠᱷᱟᱹᱛᱤᱨ ᱦᱟᱥᱟ ᱠᱚ ᱮᱢ ᱞᱟᱹᱜᱤᱫ ᱠᱚ ᱨᱮᱵᱮᱱ ᱠᱟᱱᱟ ᱠᱚ᱾ ᱟᱫᱚ ᱜᱚᱢᱠᱮ, ᱦᱚᱸᱜᱼᱚᱭ ᱛᱮᱦᱮᱧ ᱫᱮᱣᱪᱟ ᱯᱟᱪᱟᱢᱤ ᱡᱟᱦᱟᱸ ᱞᱮᱠᱟ ᱦᱩᱭᱩᱜ ᱠᱟᱱ ᱫᱚ, ᱱᱚᱣᱟ ᱤᱫᱤ ᱠᱟᱛᱮ ᱟᱯᱮ ᱱᱚᱣᱟ ᱢᱟᱱᱮ ᱡᱚᱢᱮᱞᱟᱭ ᱨᱮ, ᱱᱚᱣᱟ ᱡᱚᱢᱮᱞᱟᱭ ᱨᱮᱢᱟ ᱡᱟᱦᱟᱸ ᱞᱮᱠᱟ ᱛᱮᱦᱮᱧ ᱠᱩᱠᱞᱤ ᱨᱟᱠᱟᱵ ᱟᱠᱟᱱᱟ ᱡᱮ ᱫᱮᱣᱪᱟ ᱯᱟᱪᱟᱢᱤ ᱟᱞᱚ ᱦᱩᱭ ᱦᱚᱪᱚᱱᱤᱡ, ᱢᱮᱱᱠᱷᱟᱱ ᱟᱯᱮ ᱚᱸᱰᱮᱱ ᱦᱚᱲ ᱠᱚᱢᱟ ᱠᱚ ᱞᱟᱹᱞᱟᱹᱭ ᱠᱟᱱᱟ ᱡᱮ ᱦᱳᱭ, ᱢᱟᱱᱮ ᱦᱩᱭᱩᱜ ᱢᱟ ᱡᱮᱢᱚᱱ, ᱢᱮᱱᱠᱷᱟᱱ ᱱᱚᱣᱟ ᱨᱮᱱᱟᱜ ᱟᱥᱚᱞ ᱫᱚ ᱪᱮᱫ ᱠᱟᱱᱟ? ᱢᱟᱱᱮ ᱱᱚᱣᱟ ᱡᱟᱦᱟᱸᱭ ᱟᱵᱮᱱ ᱡᱟᱦᱟᱸ ᱵᱮᱱ ᱠᱩᱞᱤ ᱠᱮᱫ ᱞᱤᱧᱟ ᱡᱮ ᱫᱮᱣᱪᱟ ᱯᱟᱪᱟᱢᱤ ᱨᱮ ᱡᱟᱦᱟᱸᱭ ᱟᱹᱫᱤᱵᱟᱹᱥᱤ ᱠᱚ ᱡᱩᱢᱤ ᱠᱚ ᱮᱢᱚᱜ ᱠᱟᱱᱟ, ᱪᱟᱹᱠᱨᱤ ᱠᱚ ᱦᱟᱛᱟᱣ ᱮᱫᱟ, ᱠᱤᱱᱛᱩ ᱱᱚᱣᱟ ᱫᱚ ᱮᱠᱫᱚᱢ ᱢᱤᱛᱷᱭᱟᱹ ᱠᱟᱛᱷᱟ, ᱮᱠᱫᱚᱢ ᱮᱲᱮ ᱠᱟᱛᱷᱟ ᱠᱟᱱᱟ᱾ ᱢᱟᱱᱮ ᱚᱸᱰᱮᱱ ᱠᱚ ᱦᱚᱲ ᱛᱮᱦᱮᱧ ᱵᱟᱝᱠᱷᱟᱱ ᱱᱚᱰᱮ ᱪᱮᱫᱟᱜ ᱞᱮ ᱦᱮᱡ ᱠᱚᱜᱼᱟ? ᱠᱳᱞᱠᱟᱛᱟ, ᱛᱮᱦᱮᱧ ᱠᱳᱞᱠᱟᱛᱟ ᱨᱟᱱᱤ ᱨᱟᱥᱢᱚᱱᱤ ᱨᱮ ᱛᱮᱦᱮᱧ ᱪᱮᱫ ᱠᱷᱟᱹᱛᱤᱨ ᱞᱮ ᱦᱮᱡ ᱠᱚᱜᱼᱟ ᱱᱚᱰᱮ? ᱟᱞᱮ ᱡᱩᱫᱤ ᱡᱩᱢᱤ ᱞᱮ ᱠᱷᱚᱡ ᱞᱮᱱᱟ, ᱟᱞᱮ ᱡᱩᱫᱤ ᱪᱟᱹᱠᱨᱤ ᱞᱮ ᱠᱷᱚᱡ ᱞᱮᱠᱷᱟᱱ, ᱟᱞᱮ ᱠᱷᱩᱱᱤ ᱞᱮ ᱠᱷᱚᱡ ᱞᱮᱠᱷᱟᱱ, ᱟᱞᱮ ᱪᱮᱫᱟᱜ ᱛᱮᱦᱮᱧ ᱱᱚᱰᱮ ᱞᱮ ᱦᱮᱡ ᱠᱚᱜᱼᱟ? ᱟᱞᱮ ᱛᱮᱦᱮᱧ ᱟᱞᱮ ᱫᱮᱣᱪᱟ ᱯᱟᱪᱟᱢᱤ ᱨᱮ ᱟᱞᱮ ᱡᱩᱢᱤ ᱵᱟᱞᱮ ᱟᱲᱟᱜ ᱞᱟᱹᱜᱤᱫ ᱛᱮ ᱟᱞᱮ ᱛᱮᱦᱮᱧ ᱱᱚᱣᱟ ᱡᱚᱢᱮᱞᱟᱭ ᱨᱮᱞᱮ ᱦᱮᱡ ᱟᱠᱟᱱᱟ᱾ ᱫᱮᱣᱪᱟ ᱯᱟᱪᱟᱢᱤ ᱨᱮ, ᱦᱮᱸ, ᱱᱚᱝᱠᱟ ᱟᱵᱚ ᱟᱹᱫᱤᱵᱟᱹᱥᱤ ᱥᱚᱝᱜᱚᱴᱷᱚᱱ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸ ᱟᱹᱫᱤᱵᱟᱹᱥᱤ ᱥᱚᱝᱜᱚᱴᱷᱚᱱ ᱵᱚᱞᱮ ᱡᱟᱦᱟᱸᱭ ᱠᱚ ᱪᱟᱞᱟᱣᱟ, ᱡᱟᱦᱟᱸ ᱩᱱᱠᱩ ᱫᱚ, ᱡᱟᱦᱟᱸ ᱟᱹᱫᱤᱵᱟᱹᱥᱤ ᱥᱚᱝᱜᱚᱴᱷᱚᱱ ᱡᱟᱦᱟᱸ ᱫᱚᱠᱚ ᱥᱟᱥᱚᱠ ᱫᱚᱞ ᱦᱚᱭ ᱠᱚ ᱠᱟᱹᱢᱤᱭᱟ, ᱩᱱᱠᱩ ᱱᱚᱣᱟ ᱩᱞᱴᱟᱹ ᱯᱟᱞᱴᱟ ᱠᱚ ᱯᱨᱚᱪᱟᱨ ᱮᱫᱟ, ᱩᱞᱴᱟᱹ ᱯᱟᱞᱴᱟ ᱦᱚᱲ ᱠᱚ ᱵᱩᱡᱷᱟᱹᱣ ᱟᱠᱚ ᱠᱟᱱᱟ ᱡᱮ ᱫᱮᱱ ᱪᱟᱹᱠᱨᱤ ᱵᱚᱱ ᱧᱟᱢᱟ, ᱪᱟᱹᱠᱨᱤ ᱥᱮ ᱦᱟᱱᱟ ᱱᱚᱣᱟ ᱤᱭᱟᱹ ᱯᱨᱚᱞᱳᱵᱷᱚᱱ ᱠᱚ ᱩᱫᱩᱜ ᱟᱠᱚ ᱠᱟᱱᱟ, ᱠᱤᱱᱛᱩ ᱱᱚᱣᱟ ᱫᱚ ᱮᱠᱫᱚᱢ ᱢᱤᱛᱷᱭᱟᱹ ᱠᱟᱛᱷᱟ ᱠᱟᱱᱟ᱾ ᱟᱞᱮ ᱚᱸᱰᱮ ᱱᱤᱛ ᱫᱷᱟᱹᱵᱤᱡ ᱛᱮ 13ᱴᱤ ᱜᱨᱟᱢ ᱥᱚᱵᱷᱟ ᱞᱮ ᱜᱚᱴᱷᱚᱱ ᱟᱠᱟᱫᱟ, ᱡᱟᱦᱟᱸ ᱫᱚ ᱟᱞᱮᱭᱟᱜ ᱟᱵᱚ ᱧᱮᱞ ᱫᱟᱲᱮᱭᱟᱜ ᱠᱟᱱ ᱜᱮᱭᱟ, ᱫᱮᱣᱪᱟ ᱯᱟᱪᱟᱢᱤ ᱜᱨᱟᱢ ᱥᱚᱵᱷᱟ ᱥᱚᱢᱚᱱᱵᱚᱭ ᱦᱩᱞ ᱠᱚᱢᱤᱴᱤ ᱟᱞᱮᱭᱟᱜ ᱱᱚᱰᱮ ᱢᱮᱱᱟᱜ ᱛᱟᱞᱮᱭᱟ᱾ ᱛᱚ ᱟᱞᱮ ᱚᱸᱰᱮ ᱱᱤᱛ ᱫᱷᱟᱹᱵᱤᱡ ᱛᱮ 13ᱴᱤ ᱜᱨᱟᱢ ᱥᱚᱵᱷᱟ ᱢᱟᱫᱽᱫᱷᱚᱢ ᱛᱮ ᱟᱞᱮᱭᱟᱜ ᱚᱸᱰᱮ ᱯᱩᱨᱟᱹ ᱴᱳᱴᱟᱞ ᱜᱮ ᱵᱳᱨᱤᱝ ᱟᱞᱮ ᱞᱮ ᱵᱚᱱᱫᱚ ᱦᱚᱪᱚ ᱟᱠᱟᱫᱟ᱾ ᱢᱟᱱᱮ ᱴᱳᱴᱟᱞ ᱚᱸᱰᱮ ᱥᱚᱨᱠᱟᱨ ᱜᱮ ᱟᱞᱮ ᱯᱩᱨᱟᱹ ᱚᱸᱰᱮ ᱵᱟᱫᱷᱟ ᱜᱮᱭᱟᱭ᱾ ᱱᱚᱣᱟ ᱞᱟᱦᱟ ᱨᱮᱦᱚᱸ ᱡᱩᱫᱤ ᱟᱯᱮ ᱡᱩᱫᱤ ᱠᱟᱹᱴᱤᱡ ᱡᱩᱫᱤ ᱥᱳᱥᱟᱞ ᱢᱤᱰᱤᱭᱟ ᱨᱮ ᱡᱩᱫᱤ ᱢᱤᱫᱴᱮᱱ ᱤᱧᱟᱹᱜ ᱠᱷᱚᱵᱚᱨ ᱵᱚᱱ ᱧᱮᱞ ᱛᱤᱭᱳᱜ ᱞᱮᱠᱷᱟᱱ, ᱡᱟᱦᱟᱸ ᱫᱚ ᱛᱨᱤᱱᱚᱢᱩᱞ ᱨᱮᱱ ᱵᱤᱫᱷᱟᱭᱚᱠ ᱮᱵᱚᱝ ᱰᱮᱯᱩᱴᱤ ᱥᱯᱤᱠᱟᱨ ᱮ ᱛᱟᱦᱮᱸ ᱠᱟᱱᱟ, ᱡᱟᱦᱟᱸᱭ ᱫᱚ ᱟᱞᱮ ᱦᱚᱥᱯᱤᱴᱟᱞ ᱨᱮ ᱵᱤᱱᱟᱹ ᱯᱟᱨᱢᱤᱥᱚᱱ ᱛᱮ ᱵᱚᱞᱚ ᱞᱮᱱᱟ, ᱛᱚᱠᱷᱚᱱ ᱩᱱᱤ ᱤᱧᱤᱧ ᱞᱟᱜᱟ ᱞᱮᱫᱮᱭᱟ ᱡᱮ ᱟᱢ ᱫᱚ ᱱᱚᱰᱮ ᱟᱞᱮᱭᱟᱜ ᱜᱨᱟᱢ ᱥᱚᱵᱷᱟ ᱥᱚᱢᱢᱚᱛᱤ ᱵᱟᱝ ᱠᱟᱛᱮ ᱟᱢ ᱱᱚᱰᱮ ᱵᱚᱞᱚ ᱵᱟᱢ ᱧᱟᱢᱟ᱾ ᱛᱚᱠᱷᱚᱱ ᱩᱱᱤ ᱫᱷᱩᱢᱠᱤ ᱫᱚ ᱵᱚᱞᱮᱧ ᱟᱠᱷᱟ ᱞᱮᱫᱮᱭᱟ ᱡᱮ ᱟᱢ ᱫᱚ ᱟᱞᱮ ᱱᱚᱰᱮ ᱫᱚ ᱮᱴᱟᱜ ᱪᱷᱟᱹᱛᱤᱠ ᱠᱚᱫᱚ ᱱᱚᱰᱮ ᱫᱚ ᱵᱟᱞᱮ ᱵᱚᱞᱚ ᱦᱚᱪᱚ ᱠᱚᱣᱟ, ᱮᱠᱢᱟᱛᱨᱚ ᱜᱨᱟᱢ ᱥᱚᱵᱷᱟ ᱥᱚᱢᱚᱱᱵᱚᱭ ᱦᱩᱞ ᱠᱚᱢᱤᱴᱤᱭᱟᱜ ᱯᱟᱨᱢᱤᱥᱚᱱ ᱦᱟᱛᱟᱣ ᱠᱟᱛᱮ ᱜᱮ ᱛᱚᱵᱮ ᱟᱞᱮ ᱱᱚᱰᱮ ᱵᱚᱞᱚ ᱵᱚᱱ ᱧᱟᱢᱟ᱾ ᱟᱫᱚ ᱜᱚᱢᱠᱮ, ᱦᱚᱸᱜᱼᱚᱭ ᱡᱮ ᱛᱟᱦᱞᱮ ᱫᱮᱣᱪᱟ ᱯᱟᱪᱟᱢᱤ ᱛᱮᱦᱮᱧ ᱡᱟᱦᱟᱸ ᱡᱟᱭᱜᱟ ᱨᱮ ᱠᱚᱭᱞᱟ ᱠᱷᱚᱱᱤ ᱦᱩᱭᱩᱜ ᱠᱟᱱᱟ, ᱟᱫᱚ ᱚᱱᱟ ᱢᱤᱫᱴᱟᱝ ᱯᱨᱚᱠᱚᱞᱯᱚ ᱥᱮ ᱢᱤᱫᱴᱟᱝ ᱠᱟᱹᱨᱠᱷᱟᱱᱟ ᱦᱩᱭ ᱞᱟᱹᱜᱤᱫ ᱢᱟᱱᱮ ᱫᱤᱥᱚᱢ ᱨᱮᱱᱟᱜ ᱩᱱᱱᱚᱭᱚᱱ ᱠᱟᱱᱟ, ᱩᱱᱱᱚᱭᱚᱱ ᱦᱩᱭᱩᱜᱼᱟ, ᱢᱮᱱᱠᱷᱟᱱ ᱛᱮᱦᱮᱧ ᱟᱯᱮ ᱩᱱᱱᱚᱭᱚᱱ ᱪᱮᱫᱟᱜ ᱯᱮ ᱵᱤᱨᱳᱫᱷᱤᱛᱟᱭᱮᱫᱟ? ᱟᱞᱮ ᱫᱚ ᱩᱱᱱᱚᱭᱚᱱ ᱫᱚᱞᱮ ᱠᱷᱚᱡᱚᱜᱼᱟ, ᱟᱞᱮᱭᱟᱜ ᱦᱚᱥᱯᱤᱴᱟᱞ ᱞᱟᱹᱜᱤᱫ, ᱟᱞᱮᱭᱟᱜ ᱰᱮᱵᱷᱞᱚᱯᱢᱮᱱᱴ ᱞᱟᱹᱜᱤᱫ, ᱚᱠᱟᱨᱮ ᱟᱞᱮᱭᱟᱜ ICDS school ᱵᱟᱹᱱᱩᱜᱼᱟ, ᱚᱱᱟ ICDS school ᱦᱩᱭ ᱦᱚᱪᱚ ᱢᱟ, ᱰᱟᱦᱟᱨ ᱜᱷᱟᱴ, ᱨᱟᱥᱛᱟ ᱜᱷᱟᱴ ᱢᱚᱡᱽ ᱦᱩᱭ ᱦᱚᱪᱚ ᱢᱟ, ᱯᱚᱞᱤᱭᱩᱥᱚᱱ ᱡᱟᱛᱮ ᱠᱚᱱᱴᱨᱳᱞᱚᱜ ᱢᱟ, ᱚᱱᱟ ᱞᱮ ᱞᱟᱹᱜᱤᱫ᱾ ᱠᱤᱱᱛᱩ ᱟᱞᱮ ᱫᱚ ᱠᱚᱭᱞᱟ ᱫᱚ, ᱟᱞᱮ ᱢᱟᱹᱱᱢᱤ ᱜᱚᱡ ᱠᱟᱛᱮ ᱫᱚ ᱟᱞᱮ ᱠᱚᱭᱞᱟ ᱠᱷᱚᱱᱤ ᱫᱚ ᱵᱟᱝᱞᱮ ᱠᱷᱚᱡᱚᱜᱼᱟ, ᱵᱤᱨ ᱵᱩᱨᱩ ᱫᱷᱚᱝᱥᱚ ᱠᱟᱛᱮ ᱫᱚ ᱟᱞᱮ ᱠᱚᱭᱞᱟ ᱠᱷᱚᱱᱤ ᱵᱟᱝᱞᱮ ᱠᱷᱚᱡᱚᱜᱼᱟ᱾ ᱟᱞᱮᱨᱮᱱ ᱵᱷᱤᱴᱟᱹᱢᱟᱹᱴᱤ ᱵᱚᱠᱟ ᱛᱟᱠᱚ ᱫᱚ ᱟᱞᱮᱭᱟᱜ ᱚᱱᱟ ᱤᱭᱟᱹ ᱠᱟᱛᱮ ᱟᱞᱮ ᱠᱚᱭᱞᱟ ᱠᱷᱚᱱᱤ ᱫᱚ ᱵᱟᱝᱞᱮ ᱠᱷᱚᱡᱚᱜᱼᱟ᱾ ᱡᱩᱫᱤ ᱥᱚᱨᱠᱟᱨ ᱡᱩᱫᱤ ᱠᱚᱭᱞᱟᱭ ᱮᱢᱟᱭ, ᱛᱟᱦᱞᱮ ᱟᱞᱮᱭᱟᱜ ᱞᱟᱥ ᱪᱮᱛᱟᱱ ᱨᱮ ᱠᱚᱭᱞᱟᱭᱟ, ᱛᱟᱪᱷᱟᱲᱟ ᱱᱚᱣᱟ ᱪᱮᱫ ᱠᱚᱭᱞᱟ ᱨᱮ ᱰᱮᱣᱪᱟ ᱯᱟᱪᱟᱢᱤ ᱫᱚ ᱵᱟᱝ ᱦᱩᱭᱩᱜᱼᱟ᱾ ᱟᱫᱚ ᱱᱚᱜᱼᱚᱭ ᱡᱮ ᱛᱮᱦᱮᱧ ᱚᱸᱰᱮ ᱰᱮᱣᱪᱟ ᱯᱟᱪᱟᱢᱤ ᱡᱟᱦᱟᱸ ᱯᱨᱚᱠᱚᱞᱯᱚ ᱦᱩᱭᱩᱜ ᱠᱟᱱᱟ, ᱱᱚᱰᱮ ᱫᱚ ᱟᱯᱮᱭᱟᱜ ᱵᱷᱤᱴᱟᱹᱢᱟᱹᱴᱤᱢ ᱞᱟᱹᱭ ᱠᱮᱫᱟ ᱡᱟᱦᱟᱸ ᱞᱮᱠᱟ, ᱛᱤᱱᱟᱹᱜ ᱜᱟᱱ ᱵᱷᱤᱴᱟᱹᱢᱟᱹᱴᱤ ᱥᱮ ᱛᱤᱱᱟᱹᱜ ᱜᱟᱱ ᱥᱟᱱᱛᱟᱲ ᱟᱛᱳ ᱥᱮ ᱟᱹᱫᱤᱵᱟᱹᱥᱤ ᱠᱚ ᱟᱛᱳ ᱩᱪᱪᱷᱮᱫᱚᱜ ᱠᱟᱱᱟ? ᱚᱸᱰᱮ ᱢᱚᱴᱟᱢᱩᱴᱤ ᱚᱸᱰᱮ 70ᱴᱤ ᱜᱟᱱ ᱟᱹᱫᱤᱵᱟᱹᱥᱤ ᱴᱚᱞᱟ ᱢᱮᱱᱟᱜ ᱠᱟᱫᱟ, ᱡᱟᱦᱟᱸ ᱫᱚ 25-30 ᱦᱟᱡᱟᱨ ᱜᱟᱱ ᱟᱵᱚ ᱟᱹᱫᱤᱵᱟᱹᱥᱤ ᱠᱚ, ᱮᱵᱚᱝ ᱚᱱᱟ ᱥᱟᱶ ᱥᱟᱶᱛᱮ ᱮᱴᱟᱜ ᱪᱷᱟᱹᱛᱤᱠ ᱠᱚᱦᱚᱸ ᱢᱮᱱᱟᱜ ᱟᱠᱟᱫ ᱠᱚᱣᱟ᱾ ᱟᱫᱚ ᱦᱚᱸᱜᱼᱚ ᱱᱚᱰᱮ ᱫᱚ ᱡᱟᱦᱟᱸ ᱱᱚᱣᱟ ᱵᱤᱨᱳᱫᱷ ᱨᱮᱫᱚ ᱥᱩᱫᱷᱩ ᱟᱯᱮ ᱥᱟᱱᱛᱟᱲ ᱜᱮᱯᱮ ᱵᱤᱨᱳᱫᱷ ᱫᱟ ᱥᱮ ᱪᱷᱟᱹᱛᱤᱠ ᱦᱚᱸᱠᱚ ᱵᱤᱨᱳᱫᱷ ᱫᱟᱠᱚ? ᱵᱟᱝ, ᱠᱤᱪᱷᱩᱴᱟ ᱫᱚ ᱢᱟᱱᱮ ᱡᱟᱦᱟᱸᱭ ᱪᱷᱟᱹᱛᱤᱠ ᱠᱚᱦᱚᱸ ᱠᱚ, ᱩᱱᱠᱩ ᱪᱷᱟᱹᱛᱤᱠ ᱠᱚᱫᱚ ᱮᱠᱮᱱ ᱢᱟᱱᱮ ᱪᱮᱫ ᱵᱚᱱ ᱞᱟᱹᱭᱟ, ᱪᱷᱟᱹᱛᱤᱠ ᱠᱚᱫᱚ ᱮᱠᱮᱱ ᱠᱟᱹᱴᱤᱡ ᱪᱩᱞᱩᱝ ᱯᱚᱭᱥᱟ ᱴᱟᱠᱟ ᱠᱚ ᱞᱳᱵᱷᱟ ᱛᱚ, ᱟᱫᱚ ᱩᱱᱠᱩ ᱫᱚ ᱟᱵᱚ ᱱᱤᱛᱚᱜ ᱫᱚ ᱥᱟᱯᱳᱨᱴ ᱨᱮᱫᱚ ᱵᱟᱹᱱᱩᱜ ᱠᱚᱣᱟ᱾ ᱟᱫᱚ ᱟᱞᱮ ᱞᱮ ᱪᱮᱥᱴᱟᱭ ᱫᱟᱞᱮ ᱡᱟᱛᱮ ᱟᱞᱮ ᱦᱚᱸ ᱱᱩᱠᱩ ᱟᱞᱮ ᱛᱟᱭᱚᱢ ᱨᱮ ᱡᱟᱛᱮ ᱠᱚ ᱦᱤᱡᱩᱜ, ᱟᱞᱮ ᱡᱟᱛᱮ ᱠᱚ ᱜᱚᱲᱚ ᱫᱟᱲᱮᱭᱟᱜ ᱢᱟ ᱞᱟᱹᱲᱦᱟᱹᱭ ᱨᱮ᱾ ᱟᱫᱚ ᱱᱚᱜᱼᱚᱭ ᱱᱤᱛᱚᱜ ᱡᱟᱦᱟᱸ ᱞᱮᱠᱟ ᱠᱤᱪᱷᱩ ᱫᱤᱱ ᱥᱩᱨ ᱫᱤᱱ ᱞᱟᱜᱽ ᱨᱮ ᱧᱮᱞ ᱮᱱᱟ ᱡᱮ ᱫᱮᱣᱪᱟ ᱯᱟᱪᱟᱢᱤ ᱦᱩᱭᱩᱜ ᱢᱟ ᱥᱮ ᱫᱮᱣᱪᱟ ᱯᱟᱪᱟᱢᱤ ᱠᱚᱭᱞᱟ ᱠᱷᱚᱱᱤ ᱦᱩᱭᱩᱜ ᱢᱟ, ᱱᱚᱣᱟ ᱞᱟᱹᱜᱤᱫ ᱛᱮ ᱛᱮᱦᱮᱧ ᱟᱹᱰᱤ ᱟᱭᱢᱟ ᱦᱚᱲ ᱜᱮ ᱡᱮ ᱠᱚᱭᱞᱟ ᱠᱷᱚᱱᱤ ᱚᱱᱟ ᱞᱟᱹᱜᱤᱫ ᱛᱮ ᱡᱟᱦᱟᱸ ᱡᱚᱭᱮᱱ ᱞᱮᱴᱟᱨ ᱠᱚ ᱦᱟᱛᱟᱣ ᱫᱟᱠᱚ, ᱦᱮᱸ ᱥᱮ, ᱦᱚᱸᱜᱼᱚ ᱱᱤᱭᱟᱹ ᱡᱚᱭᱮᱱ ᱞᱮᱴᱟᱨ ᱡᱟᱦᱟᱸ ᱠᱚ ᱦᱟᱛᱟᱣ ᱫᱟᱠᱚ ᱪᱟᱹᱠᱨᱤ ᱞᱚᱵᱽ ᱛᱮ ᱡᱟᱭᱜᱟ ᱠᱚ ᱮᱢᱚᱜ ᱠᱟᱱᱟ ᱠᱚ, ᱱᱩᱠᱩ ᱱᱚᱣᱟ ᱡᱟᱦᱟᱸ ᱜᱷᱚᱴᱚᱱᱟ ᱧᱮᱞᱚᱜ ᱠᱟᱱᱟ ᱠᱷᱚᱵᱚᱨ ᱨᱮ ᱛᱮᱦᱮᱧ ᱥᱮ ᱥᱳᱥᱟᱞ ᱢᱤᱰᱤᱭᱟ ᱨᱮ, ᱱᱚᱣᱟ ᱛᱤᱱᱟᱹᱜ ᱴᱟ ᱥᱟᱹᱨᱤᱭᱟ? ᱢᱟᱱᱮ ᱱᱚᱣᱟ ᱫᱚ ᱟᱹᱞᱤᱧ ᱞᱤᱧ ᱞᱟᱹᱭᱟ, ᱱᱚᱣᱟ ᱫᱚ ᱢᱟᱱᱮ ᱠᱤᱪᱷᱩᱴᱟ ᱫᱚ ᱢᱤᱛᱷᱭᱟᱹ ᱜᱮᱭᱟ᱾ ᱢᱟᱱᱮ ᱡᱟᱦᱟᱸ ᱟᱞᱮ ᱮᱨᱤᱭᱟ ᱨᱮᱱ ᱠᱟᱱᱟᱞᱮ, ᱚᱸᱰᱮᱱ ᱠᱚ ᱫᱚ ᱪᱟᱹᱠᱨᱤ ᱠᱚᱫᱚ ᱵᱟᱝ ᱠᱚ ᱧᱟᱢ ᱮᱫᱟ᱾ ᱮᱠᱮᱱ ᱩᱱᱠᱩ ᱡᱟᱦᱟᱸᱭ ᱤᱞᱟᱢ ᱵᱟᱡᱟᱨ, ᱫᱩᱵᱨᱟᱡᱽᱯᱩᱨ, ᱢᱟᱱᱮ ᱮᱴᱟᱜ ᱮᱴᱟᱜ ᱮᱢᱚᱱ ᱠᱚ ᱦᱩᱭ ᱫᱟᱲᱮᱭᱟᱜᱼᱟ, ᱮᱴᱟᱜ ᱮᱴᱟᱜ ᱰᱤᱥᱴᱨᱤᱠᱴ ᱨᱮᱱ ᱠᱚᱦᱚᱸ ᱢᱮᱱᱟᱜ ᱟᱠᱟᱫ ᱠᱚᱣᱟ, ᱠᱤᱱᱛᱩ ᱟᱞᱮ ᱚᱸᱰᱮ ᱯᱨᱚᱯᱟᱨᱞᱤ ᱡᱟᱦᱟᱸ ᱟᱞᱮᱭᱟᱜ ᱡᱟᱦᱟᱸ ᱞᱮ ᱵᱚᱥᱚᱵᱟᱥᱟ, ᱚᱸᱰᱮᱱ ᱠᱚᱫᱚ ᱵᱟᱹᱱᱩᱜ ᱠᱟᱜ ᱠᱚᱣᱟ᱾ ᱢᱟᱱᱮ ᱥᱚᱨᱠᱟᱨ ᱫᱚ ᱱᱚᱣᱟ ᱠᱚᱫᱚ ᱮᱠᱮᱱ ᱵᱷᱩᱞ ᱵᱷᱨᱟᱱᱛᱤ ᱢᱤᱫᱴᱮᱡ ᱦᱚᱲᱮ ᱵᱩᱡᱷᱟᱹᱣ ᱠᱚ ᱠᱟᱱᱟ᱾ ᱟᱪᱪᱷᱟ, ᱜᱚᱢᱠᱮ, ᱚᱸᱰᱮ ᱛᱮᱦᱮᱧ ᱚᱸᱰᱮ ᱛᱤᱱᱟᱹᱜ ᱢᱟᱨᱟᱝ ᱮᱨᱤᱭᱟ ᱛᱮ ᱚᱱᱟ ᱫᱮᱣᱪᱟ ᱯᱟᱪᱟᱢᱤ ᱠᱚᱭᱞᱟ ᱠᱷᱚᱱᱤ ᱦᱩᱭᱩᱜ ᱠᱟᱱᱟ? ᱵᱟᱹᱞᱤᱧ ᱵᱩᱡᱽ ᱫᱟ᱾ ᱛᱤᱱᱟᱹᱜ ᱢᱟᱨᱟᱝ ᱮᱨᱤᱭᱟ ᱛᱮ, ᱛᱤᱱᱟᱹᱜ ᱢᱟᱨᱟᱝ ᱡᱟᱭᱜᱟ ᱨᱮᱱᱟᱜ ᱮᱨᱤᱭᱟ ᱛᱮ? ᱟᱪᱪᱷᱟ, ᱚᱸᱰᱮ ᱢᱚᱴᱟᱢᱩᱴᱤ ᱚᱸᱰᱮ ᱦᱤᱝᱞᱳ, ᱵᱷᱟᱴᱜᱷᱟᱴᱟ ᱜᱨᱟᱢ ᱯᱚᱧᱪᱟᱭᱮᱛ ᱟᱨ ᱢᱚᱠᱫᱩᱢ ᱱᱚᱜᱚᱨ, ᱢᱚᱴᱟᱢᱩᱴᱤ ᱟᱹᱰᱤ ᱢᱟᱨᱟᱝ ᱮᱨᱤᱭᱟ ᱠᱟᱱ ᱜᱮᱭᱟ᱾ ᱟᱫᱚ ᱚᱱᱟ ᱮᱨᱤᱭᱟ ᱛᱮ ᱥᱚᱨᱠᱟᱨ ᱟᱹᱰᱤ ᱡᱳᱨ ᱡᱩᱞᱩᱢ ᱠᱟᱛᱮ ᱚᱸᱰᱮ ᱠᱚᱭᱞᱟ ᱨᱮᱭᱟᱜ ᱢᱟᱱᱮ ᱠᱟᱹᱢᱤ ᱨᱮᱭᱟᱜ ᱠᱟᱹᱢᱤ ᱮᱦᱚᱵᱮ ᱢᱮᱱᱫᱟ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱥᱩᱥᱤᱞ ᱢᱩᱨᱢᱩ᱾ ᱟᱨ ᱪᱮᱫ ᱫᱟᱭᱤᱛᱛᱚ ᱨᱮ ᱚᱸᱰᱮ ᱫᱚ ᱟᱺᱜᱤᱵᱷᱟᱨ ᱨᱮ ᱦᱮᱱᱟᱜ ᱵᱤᱱᱟ? ᱚᱸᱰᱮ ᱪᱮᱫ ᱟᱺᱜᱤᱵᱷᱟᱨ ᱨᱮ ᱦᱮᱱᱟᱜ ᱵᱤᱱᱟ? ᱪᱮᱫ ᱫᱟᱭᱤᱛᱛᱚ ᱨᱮ? ᱟᱹᱞᱤᱧ ᱫᱚ ᱱᱚᱣᱟ ᱵᱤᱨᱵᱷᱩᱢ ᱡᱮᱞᱟ ᱨᱮᱭᱟᱜ ᱫᱟᱭᱤᱛᱛᱚ ᱨᱮ ᱢᱮᱱᱟᱜ ᱟᱠᱟᱫ ᱞᱤᱧᱟ᱾